ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱥᱟᱱᱛᱟᱲᱤ ᱠᱷᱟᱴᱚ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱜᱩᱯᱤ ᱴᱟᱺᱰᱤ ᱚᱞᱚᱜ ᱟᱥᱲᱟ᱾ ᱟᱨ ᱱᱚᱣᱟ ᱫᱚᱠᱤᱱ ᱚᱞ ᱟᱠᱟᱫᱟ ᱦᱚᱨᱤᱦᱚᱨᱚ ᱦᱟᱸᱥᱫᱟ ᱜᱚᱢᱠᱮ ᱛᱟᱹᱠᱤᱱ᱾ ᱫᱮᱞᱟ ᱛᱟᱦᱚᱞᱮ ᱵᱟᱵᱚᱱ ᱵᱤᱞᱚᱢᱟ, ᱛᱮᱦᱮᱧᱟᱜ ᱠᱟᱹᱦᱱᱤ ᱵᱚᱱ ᱟᱸᱡᱚᱢᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱜᱩᱯᱤ ᱴᱟᱺᱰᱤ ᱚᱞᱚᱜ ᱟᱥᱲᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱜᱩᱯᱤ ᱴᱟᱺᱰᱤ ᱚᱞᱚᱜ ᱟᱥᱲᱟ᱾ ᱩᱱ ᱫᱤᱱᱟᱝ ᱠᱟᱛᱷᱟ, ᱚᱞᱚᱜ ᱫᱚ ᱡᱚᱢ ᱧᱩ ᱛᱟᱦᱮᱱ ᱦᱚᱲᱟᱜ ᱠᱟᱛᱮ ᱛᱟᱦᱮᱸ ᱠᱟᱱᱟ᱾ ᱪᱤᱠᱟᱹᱛᱮ ᱡᱚᱢᱟᱜ ᱧᱩᱣᱟᱜ ᱵᱟᱝᱠᱷᱟᱱ ᱚᱠᱚᱭ ᱟᱢ ᱫᱚᱭ ᱥᱟᱡᱽ ᱥᱟᱯᱲᱟᱣ ᱢᱮᱭᱟᱭ ᱪᱮ ᱚᱞᱚᱜ ᱥᱟᱢᱟᱱ ᱠᱚᱭ ᱠᱤᱨᱤᱧᱟᱢ ᱫᱚ ᱤᱥᱠᱩᱞ ᱛᱮᱢ ᱥᱮᱱᱚᱜᱼᱟ? ᱟᱨ ᱪᱟᱥ ᱵᱟᱹᱥᱤᱭᱟᱹᱢ ᱦᱚᱲ ᱡᱩᱫᱤ ᱵᱚᱪᱷᱚᱨ ᱡᱟᱠ ᱪᱟᱥᱟᱜ ᱛᱮ ᱵᱟᱭ ᱠᱩᱲᱟᱹᱣ ᱞᱮᱱᱟᱭ, ᱮᱱᱠᱷᱟᱱ ᱟᱹᱰᱤ ᱠᱚ ᱦᱟᱞᱮ ᱰᱟᱞᱮ ᱠᱟᱱ ᱛᱟᱦᱮᱸᱫ᱾ ᱟᱞᱮᱭᱟᱜ ᱦᱟᱞᱟᱛ ᱦᱚᱸ ᱚᱱᱠᱟ ᱫᱷᱟᱨᱟ ᱜᱮ ᱛᱟᱦᱮᱸ ᱠᱟᱱᱟ᱾ ᱢᱟᱲᱟᱝ ᱢᱟ ᱡᱚᱢ ᱧᱩ ᱱᱟᱯᱟᱭ ᱜᱮ, ᱢᱤᱫ ᱥᱮᱨᱢᱟ ᱟᱠᱟᱞ ᱯᱟᱲᱟᱣ ᱮᱱᱟ᱾ ᱵᱚᱪᱷᱚᱨ ᱡᱟᱠ ᱨᱮ ᱡᱚᱢᱟᱜ ᱢᱮᱱᱛᱮ ᱡᱟᱦᱟᱸ ᱵᱟᱹᱫᱽ ᱨᱮᱞᱮ ᱮᱨ ᱞᱮᱜᱼᱟ, ᱚᱱᱟ ᱫᱚ ᱫᱟᱜ ᱡᱟᱹᱯᱩᱫ ᱵᱟᱝᱛᱮ ᱵᱟᱭ ᱦᱩᱭ ᱞᱮᱱᱟ᱾ ᱤᱛᱟᱹ ᱞᱮᱠᱟ ᱦᱚᱸ ᱚᱲᱟᱜ ᱛᱮ ᱵᱟᱭ ᱨᱩᱣᱟᱹᱲ ᱞᱮᱱᱠᱷᱟᱱ ᱡᱚᱢᱟᱜ ᱟᱹᱰᱤ ᱞᱮ ᱦᱟᱨᱠᱮᱛ ᱮᱱᱟ᱾ ᱢᱟᱲᱟᱝ ᱡᱚᱢᱟᱜ ᱠᱩᱲᱟᱹᱣ ᱞᱮᱱᱛᱮ ᱤᱧ ᱢᱟᱨᱟᱝ ᱫᱟᱫᱟ ᱚᱡᱮᱱ ᱫᱚ ᱤᱥᱠᱩᱞᱤᱭᱟᱹ ᱜᱚᱫ ᱞᱮᱱᱟᱭ, ᱢᱮᱱᱠᱷᱟᱱ ᱤᱧ ᱟᱨ ᱤᱧ ᱠᱷᱚᱱ ᱦᱩᱰᱤᱧᱤᱡ ᱜᱩᱵᱤᱱ ᱴᱷᱤᱠ ᱤᱥᱠᱩᱞ ᱚᱞᱚᱜ ᱮᱦᱚᱵ ᱵᱮᱲᱟ ᱨᱮ ᱟᱠᱟᱞ ᱞᱮᱫᱟᱭ᱾ ᱮᱱᱠᱷᱟᱱ ᱟᱨ ᱤᱥᱠᱩᱞ ᱥᱮᱱᱚᱜ ᱵᱟᱭ ᱦᱩᱭ ᱫᱟᱲᱮᱭᱟᱫᱟ᱾ ᱡᱚᱢᱟᱜ ᱧᱩᱣᱟᱜ ᱟᱹᱰᱤ ᱵᱟᱹᱲᱭᱟᱹᱛᱮ ᱱᱟᱞᱦᱟ ᱩᱰᱩᱠ ᱠᱟᱛᱮᱱ ᱡᱩᱜᱟᱹᱲ ᱦᱩᱭ ᱟᱹᱠᱤᱱ ᱛᱟᱦᱮᱸᱫ ᱟᱭᱳ ᱵᱟᱵᱟ ᱛᱟᱹᱠᱤᱱ᱾ ᱪᱮᱫ ᱪᱤᱠᱟᱹ ᱦᱩᱭᱩᱜᱼᱟ, ᱪᱮᱫ ᱞᱮᱠᱟᱛᱮ ᱚᱞᱚᱜ ᱨᱮᱭᱟᱜ ᱡᱚᱢᱟᱜ ᱧᱩᱣᱟᱜ ᱟᱱᱟᱴ ᱥᱟᱦᱟᱜᱼᱟ, ᱚᱱᱟ ᱤᱫᱤ ᱠᱟᱛᱮᱱ ᱪᱮᱫ ᱦᱚᱸ ᱫᱤᱥᱟᱹ ᱜᱮ ᱵᱟᱭ ᱦᱮᱡ ᱟᱫ ᱞᱮᱱᱟ᱾ ᱱᱚᱛᱮ ᱦᱟᱞᱟᱛ ᱟᱨᱦᱚᱸ ᱵᱟᱹᱲᱤᱡ ᱤᱫᱤᱭᱮᱱ ᱠᱷᱟᱱ ᱟᱭᱳ ᱵᱟᱵᱟ ᱠᱤᱱ ᱴᱷᱟᱹᱣᱠᱟᱹ ᱠᱮᱫᱼᱟ, ᱤᱧ ᱟᱨ ᱤᱧ ᱠᱷᱚᱱ ᱦᱩᱰᱤᱧᱤᱡ ᱜᱳᱵᱤᱱᱫ ᱫᱚ ᱚᱠᱚᱭ ᱚᱲᱟᱜ ᱨᱮ ᱜᱩᱛᱤ ᱠᱟᱹᱞᱤᱧ, ᱠᱤᱥᱟᱹᱬ ᱚᱲᱟᱜ ᱨᱮ ᱡᱚᱢ ᱞᱟᱹᱜᱤᱫ ᱫᱚ ᱟᱨ ᱦᱟᱨᱠᱮᱛᱚᱜ ᱵᱟᱭ ᱦᱩᱭ ᱟᱹᱞᱤᱧᱟ᱾ ᱥᱟᱶᱛᱮ ᱚᱲᱟᱜ ᱨᱮ ᱯᱮ ᱦᱚᱲ ᱞᱟᱹᱜᱤᱫ ᱜᱮ ᱟᱭᱳ ᱵᱟᱵᱟ ᱠᱷᱟᱴᱟᱣ ᱦᱩᱭ ᱟᱹᱠᱤᱱᱟ᱾ ᱚᱱᱟᱜᱮ ᱦᱩᱭᱮᱱᱟ᱾ ᱤᱧ ᱟᱨ ᱜᱳᱵᱤᱱᱫ ᱫᱚ ᱜᱩᱛᱤ ᱠᱟᱫ ᱞᱤᱧᱟ ᱠᱚ᱾ ᱡᱚᱢ ᱦᱚᱲ ᱞᱮ ᱠᱚᱢ ᱮᱱ ᱠᱷᱟᱱ ᱟᱹᱠᱤᱱᱟᱜ ᱟᱨᱡᱟᱣ ᱟᱹᱰᱤ ᱵᱟᱹᱲᱭᱟᱹᱛᱮ ᱟᱨᱦᱚᱸ ᱚᱡᱮᱱ ᱫᱚᱠᱤᱱ ᱚᱞ ᱦᱚᱪᱚ ᱠᱮᱫᱮ ᱜᱮᱭᱟ᱾ ᱦᱳᱭ, ᱢᱤᱫᱴᱟᱹᱝ ᱠᱤᱥᱟᱹᱬ ᱚᱲᱟᱜ ᱨᱮᱜᱮ ᱤᱧ ᱠᱚ ᱜᱩᱛᱤ ᱟᱠᱟᱫᱤᱧᱟ᱾ ᱜᱤᱫᱽᱨᱟᱹ ᱨᱮ ᱡᱟᱦᱟᱸ ᱩᱭᱦᱟᱹᱨ ᱛᱟᱦᱮᱸ ᱠᱟᱱᱟ, ᱤᱧ ᱦᱚᱸ ᱚᱞᱚᱜ ᱟᱹᱧ ᱢᱮᱱᱛᱮ, ᱚᱱᱟ ᱫᱚ ᱟᱠᱟᱞ ᱠᱷᱟᱹᱛᱤᱨ ᱵᱟᱭ ᱦᱩᱭ ᱫᱟᱲᱮᱭᱟᱫᱟ᱾ ᱤᱧ ᱤᱧ ᱜᱩᱯᱤ ᱠᱮᱫ ᱠᱚᱣᱟ ᱠᱟᱰᱟ ᱰᱟᱝᱨᱟ᱾ ᱚᱠᱟ ᱦᱚᱨ ᱰᱟᱦᱟᱨ ᱨᱮ ᱜᱩᱯᱤ ᱡᱚᱦᱚᱜ ᱤᱥᱠᱩᱞᱤᱭᱟᱹ ᱜᱤᱫᱽᱨᱟᱹ ᱠᱚ ᱚᱱᱟ ᱦᱚᱨ ᱛᱮ ᱟᱥᱲᱟ ᱥᱮᱱᱚᱜ ᱤᱧ ᱧᱮᱞ ᱠᱚᱨᱮ ᱵᱷᱟᱲᱚ ᱠᱟᱛᱮᱧ ᱠᱚᱭᱚᱜ ᱠᱟᱠᱚᱣᱟ᱾ ᱤᱧ ᱡᱟᱦᱟᱸ ᱟᱛᱱᱟᱜ ᱵᱮᱰᱟ ᱜᱩᱛᱤᱧ ᱛᱟᱦᱮᱸ ᱠᱟᱱᱟ, ᱚᱸᱰᱮ ᱛᱤᱱᱟᱹᱜ ᱜᱟᱱ ᱚᱞᱚᱜ ᱯᱟᱲᱦᱟᱣ ᱦᱚᱲ ᱦᱚᱸᱠᱚ ᱛᱟᱦᱮᱸ ᱠᱟᱱᱟ᱾ ᱩᱱᱠᱩᱣᱟᱜ ᱡᱟᱹᱛᱤ ᱫᱩᱞᱟᱹᱲ ᱫᱚ ᱟᱹᱰᱤ ᱜᱮ ᱛᱟᱦᱮᱸ ᱠᱟᱱᱟ᱾ ᱥᱟᱱᱛᱟᱲᱤ ᱪᱤᱠᱤ ᱡᱚᱛᱚ ᱠᱚ ᱪᱮᱫ ᱠᱟᱜ ᱫᱚ ᱞᱟᱹᱠᱛᱤᱭᱟᱱ ᱡᱤᱱᱤᱥ ᱠᱟᱱᱟ ᱢᱮᱱᱛᱮ ᱢᱚᱱᱮ ᱠᱟᱛᱮ ᱚᱱᱟ ᱟᱹᱛᱩ ᱨᱤᱱ ᱟᱹᱭᱩᱵ ᱵᱮᱲᱟ ᱜᱤᱫᱽᱨᱟᱹ ᱠᱚ ᱪᱮᱫ ᱠᱟᱠᱚ ᱠᱩᱨᱩᱢᱩᱴᱩ ᱠᱮᱫᱼᱟ᱾ ᱜᱤᱫᱽᱨᱟᱹ ᱥᱩᱢᱩᱝ ᱫᱚ ᱵᱟᱝ, ᱡᱟᱦᱟᱸᱭ ᱠᱚᱲᱟ ᱠᱩᱲᱤ ᱜᱮ ᱚᱞ ᱪᱤᱠᱤ ᱵᱟᱠᱚ ᱥᱮᱬᱟ ᱟᱠᱟᱫᱼᱟ, ᱡᱚᱛᱚ ᱱᱚᱰᱮ ᱥᱮᱱ ᱠᱟᱛᱮᱱ ᱪᱮᱫᱚᱜ ᱠᱚ ᱮᱦᱚᱵ ᱟᱠᱟᱫᱼᱟ᱾ ᱜᱤᱫᱽᱨᱟᱹ ᱯᱟᱹᱲᱭᱟᱹ ᱠᱷᱚᱱ ᱤᱧᱟᱹᱜ ᱚᱞᱚᱜ ᱥᱟᱱᱟ ᱛᱟᱦᱮᱸ ᱠᱟᱱᱛᱮ ᱥᱮᱱ ᱥᱩᱨ ᱠᱟᱛᱮᱧ ᱧᱮᱞ ᱵᱟᱲᱟ ᱠᱚᱣᱟ ᱪᱮᱫ ᱠᱚᱠᱚ ᱚᱞᱮᱫᱼᱟ ᱟᱨ ᱪᱮᱫ ᱠᱚᱠᱚ ᱪᱮᱫᱚᱜ ᱠᱟᱱᱟ᱾ ᱤᱧ ᱦᱚᱸ ᱪᱮᱫᱚᱜ ᱦᱟᱭᱟ ᱦᱟᱹᱧᱟ, ᱢᱮᱱᱠᱷᱟᱱ ᱤᱧ ᱢᱟ ᱜᱩᱛᱤ ᱦᱚᱲ, ᱚᱠᱚᱭ ᱥᱟᱢᱟᱝ ᱨᱮ ᱤᱧᱟᱹᱜ ᱪᱮᱫᱚᱜ ᱥᱟᱱᱟᱧ ᱥᱚᱫᱚᱨᱟ? ᱛᱤᱱᱜᱮ ᱟᱠᱚ ᱥᱩᱨ ᱠᱚᱨᱮ ᱜᱷᱚᱭᱞᱮ ᱵᱟᱲᱟ ᱧᱮᱞ ᱠᱟᱛᱮᱱ ᱢᱤᱫ ᱫᱤᱱ ᱫᱚ ᱢᱤᱫᱴᱟᱹᱝ ᱠᱚᱲᱟᱭ ᱠᱩᱞᱤ ᱠᱤᱫᱤᱧᱟ᱾ ᱤᱧ ᱦᱳᱭ ᱤᱧ ᱢᱮᱱ ᱠᱮᱫ ᱠᱷᱟᱱ ᱞᱟᱹᱭ ᱵᱟᱲᱟ ᱟᱹᱫᱤᱧᱟᱭ, ᱱᱚᱣᱟ ᱫᱚ ᱱᱚᱝᱠᱟ ᱠᱚ ᱢᱮᱛᱟᱜᱟᱜᱼᱟ ᱟᱨ ᱱᱚᱣᱟ ᱫᱚ ᱱᱚᱝᱠᱟ ᱠᱚ ᱚᱞᱟ᱾ ᱢᱚᱱᱮ ᱨᱤᱦᱤᱴ ᱠᱟᱛᱮ ᱩᱱᱠᱩᱧ ᱚᱞ ᱠᱮᱫ ᱠᱷᱟᱱ ᱢᱤᱫᱴᱟᱹᱝ ᱥᱤᱞᱚᱴ ᱮ ᱮᱢᱟᱫᱤᱧᱟᱭ ᱟᱨ ᱮ ᱢᱮᱛᱟᱫᱤᱧᱟᱭ, ᱟᱢ ᱫᱚ ᱱᱚᱣᱟ ᱥᱤᱞᱚᱴ ᱜᱩᱯᱤ ᱴᱟᱺᱰᱤ ᱛᱮᱦᱚᱸ ᱤᱫᱤ ᱛᱟᱨᱟᱭ ᱢᱮ ᱟᱨ ᱚᱠᱛᱚᱢ ᱧᱟᱢ ᱞᱮᱠᱷᱟᱱ ᱱᱚᱣᱟ ᱠᱚ ᱵᱮᱥ ᱞᱮᱠᱟ ᱪᱮᱫ ᱢᱮ᱾ ᱟᱹᱰᱤᱧ ᱠᱩᱥᱤᱭᱮᱱᱛᱮ ᱞᱚᱜᱚᱱ ᱜᱤᱧ ᱪᱮᱫ ᱤᱫᱤ ᱠᱮᱫᱼᱟ᱾ ᱪᱮᱫᱟᱜ ᱵᱟᱝ ᱤᱧ ᱪᱮᱫᱟ? ᱤᱧᱟᱹᱜ ᱚᱞᱚᱜ ᱟᱸᱥ ᱡᱟᱦᱟᱸ ᱥᱮᱫ ᱛᱮ ᱨᱮᱦᱚᱸ ᱯᱩᱨᱩᱱᱚᱜ ᱠᱟᱱ ᱫᱚ᱾ ᱩᱥᱟᱹᱨᱟ ᱪᱤᱠᱤ ᱠᱚᱧ ᱪᱤᱱᱦᱟᱹᱣ ᱠᱮᱫ ᱠᱷᱟᱱ ᱢᱤᱫᱴᱟᱹᱝ ᱯᱚᱛᱚᱵ ᱦᱚᱸᱠᱚ ᱮᱢᱟᱫᱤᱧᱟ᱾ ᱟᱹᱰᱤ ᱨᱟᱹᱥᱠᱟᱹ ᱛᱮ ᱜᱩᱯᱤ ᱥᱮᱱᱚᱜ ᱡᱚᱦᱚᱜ ᱥᱤᱞᱚᱴ, ᱠᱷᱩᱲᱤ ᱟᱨ ᱯᱚᱛᱚᱵ ᱥᱟᱵ ᱠᱟᱛᱮ ᱜᱩᱯᱤᱧ ᱥᱮᱱ ᱮᱱᱟ᱾ ᱚᱱᱟ ᱠᱚ ᱥᱟᱶᱛᱮ 8 ᱵᱚᱪᱷᱚᱨ ᱫᱷᱟᱹᱵᱤᱡ ᱜᱩᱛᱤᱧ ᱛᱟᱦᱮᱸᱭᱮᱱᱟ᱾ ᱤᱱᱟᱹᱜ ᱛᱮ ᱟᱞᱮ ᱚᱲᱟᱜ ᱨᱮᱭᱟᱜ ᱦᱟᱞᱟᱛ ᱱᱟᱥᱮᱱᱟᱜ ᱫᱚ ᱥᱩᱫᱷᱟᱹᱨ ᱮᱱᱟ᱾ ᱠᱷᱚᱵᱚᱨ ᱦᱟᱛᱟᱣ ᱠᱟᱛᱮᱧ ᱵᱟᱰᱟᱭ ᱠᱮᱫᱼᱟ, ᱤᱧ ᱫᱟᱫᱟ ᱚᱡᱮᱱ ᱫᱚ ᱚᱱᱟ ᱫᱩᱠ ᱦᱟᱞᱟᱛ ᱨᱮ ᱵᱤ.ᱮ. ᱥᱟᱹᱛ ᱠᱟᱛᱮᱱ ᱦᱟᱭ ᱥᱠᱩᱞ ᱢᱟᱪᱮᱫ ᱪᱟᱹᱠᱨᱤᱭᱮ ᱧᱟᱢ ᱠᱮᱫᱼᱟ᱾ ᱮᱱᱠᱷᱟᱱ ᱢᱟ ᱟᱨ ᱜᱩᱛᱤ ᱨᱮᱭᱟᱜ ᱞᱟᱹᱠᱛᱤ ᱜᱮ ᱵᱟᱹᱧ ᱵᱩᱡᱷᱟᱹᱣ ᱞᱮᱫᱼᱟ᱾ ᱜᱩᱛᱤ ᱵᱟᱹᱜᱤ ᱠᱟᱛᱮᱱ ᱚᱲᱟᱜ ᱛᱤᱧ ᱥᱮᱱ ᱮᱱᱟ᱾ ᱚᱲᱟᱜ ᱨᱮᱭᱟᱜ ᱜᱤᱧ ᱠᱟᱢ ᱠᱟᱡᱽ ᱠᱮᱫᱼᱟ, ᱢᱮᱱᱠᱷᱟᱱ ᱚᱲᱟᱜ ᱨᱮᱭᱟᱜ ᱠᱟᱹᱢᱤ ᱠᱚᱨᱮ ᱱᱩᱱᱟᱹᱜ ᱢᱚᱱ ᱵᱟᱭ ᱞᱟᱜᱟᱣ ᱞᱮᱱᱟ᱾ ᱟᱹᱛᱩ ᱨᱤᱱ ᱵᱟᱨᱭᱟ ᱡᱚᱴᱟᱣ ᱰᱚᱢᱟᱱ ᱟᱨ ᱢᱚᱜᱚᱞ ᱥᱟᱶ ᱱᱚᱣᱟ ᱠᱚ ᱤᱫᱤ ᱠᱟᱛᱮ ᱞᱮ ᱜᱟᱯᱟᱞ ᱢᱟᱨᱟᱣ ᱮᱱᱟ᱾ ᱚᱠᱚᱭᱟᱜ ᱦᱚᱸ ᱟᱹᱛᱩ ᱨᱮ ᱟᱨ ᱢᱚᱱ ᱵᱟᱝ ᱞᱟᱜᱟᱜ ᱠᱟᱱ ᱨᱮᱭᱟᱜ ᱞᱮ ᱵᱟᱰᱟᱭ ᱠᱮᱫᱼᱟ᱾ ᱮᱱᱠᱷᱟᱱ ᱞᱮ ᱠᱟᱛᱷᱟᱭᱮᱱᱟ, ᱵᱟᱝᱢᱟ ᱵᱷᱩᱵᱽᱱᱮᱥᱚᱨ ᱥᱮᱱ ᱠᱟᱹᱢᱤ ᱛᱚᱞᱟᱥ ᱨᱮᱵᱚᱱ ᱥᱮᱱᱚᱜᱼᱟ᱾ ᱟᱞᱮ ᱟᱹᱛᱩ ᱨᱤᱱᱤᱡ ᱜᱮ ᱥᱩᱨᱟᱹᱭ ᱟᱹᱱᱤᱡ ᱠᱚᱲᱟ ᱵᱷᱩᱵᱽᱱᱮᱥᱚᱨ ᱨᱮᱭ ᱪᱟᱹᱠᱨᱤ ᱞᱮᱫᱼᱟᱭ᱾ ᱟᱠᱚ ᱯᱮᱱᱮ ᱦᱚᱲ ᱜᱟᱯᱟᱞᱢᱟᱨᱟᱣ ᱢᱤᱫ ᱠᱟᱛᱮᱱ ᱢᱤᱫ ᱫᱤᱱ ᱫᱚᱠᱚ ᱩᱴᱷᱟᱹᱣᱮᱱᱛᱮ ᱥᱮᱱ ᱧᱟᱢ ᱠᱮᱫᱮᱭᱟᱠᱚ ᱥᱩᱨᱟᱹᱭ᱾ ᱟᱹᱣᱦᱟᱹ ᱱᱩᱠᱩ ᱧᱮᱞ ᱠᱟᱛᱮᱱ ᱥᱩᱨᱟᱹᱭ ᱵᱷᱟᱹᱲᱩᱢᱵᱷᱟᱜ᱾ ᱪᱤᱴᱷᱤ ᱵᱟᱝ, ᱯᱚᱛᱚᱨ ᱵᱟᱝ, ᱥᱚᱡᱷᱮ ᱠᱚ ᱥᱮᱱ ᱥᱮᱴᱮᱨ ᱟᱠᱟᱱᱟ᱾ ᱟᱡᱟᱜ ᱚᱱᱟ ᱦᱟᱦᱟᱲᱟ ᱟᱨ ᱨᱤᱦᱤᱴ ᱨᱟᱹᱯᱩᱫ ᱞᱟᱹᱜᱤᱫ ᱞᱟᱹᱭ ᱟᱫᱮᱭᱟᱠᱚ, "ᱟᱞᱮ ᱞᱟᱹᱜᱤᱫ ᱫᱚ ᱟᱞᱚᱢ ᱟᱹᱠᱩᱛᱚᱜᱼᱟ᱾ ᱟᱞᱮ ᱫᱚ ᱱᱚᱰᱮ ᱞᱮ ᱦᱮᱡ ᱟᱠᱟᱱᱟ ᱠᱟᱹᱢᱤ ᱯᱟᱱᱛᱮ ᱨᱮ᱾ ᱚᱠᱟ ᱠᱚᱨᱮ ᱪᱮᱫ ᱠᱟᱹᱢᱤ ᱠᱚ ᱡᱚᱴᱟᱣ ᱟᱞᱮ ᱠᱷᱟᱱ ᱦᱩᱱᱟᱹᱝ ᱟᱹᱰᱤ ᱱᱟᱯᱟᱭ ᱠᱚᱜᱼᱟ᱾" ᱥᱩᱨᱟᱹᱭ ᱮ ᱵᱩᱡᱷᱟᱹᱣᱟᱫ ᱠᱚᱣᱟᱭ ᱡᱮ ᱵᱷᱩᱵᱽᱱᱮᱥᱚᱨ ᱨᱮ ᱠᱟᱹᱢᱤ ᱧᱟᱢ ᱫᱚ ᱱᱩᱱᱟᱹᱜ ᱵᱟᱭ ᱟᱞᱜᱟᱦᱟ ᱟᱨ ᱟᱯᱮ ᱯᱮ ᱦᱮᱡ ᱩᱛᱟᱹᱨ ᱟᱠᱟᱱ ᱠᱷᱟᱱ ᱟᱹᱥᱩᱞ ᱦᱟᱱᱛᱟᱲᱚᱜ ᱞᱟᱹᱜᱤᱫ ᱚᱠᱟ ᱢᱮᱥ ᱠᱚᱨᱮᱧ ᱠᱷᱚᱡᱟ ᱠᱟᱯᱮᱭᱟ᱾ ᱢᱤᱫᱴᱟᱹᱝ ᱢᱮᱥ ᱱᱚᱰᱮ ᱢᱮᱱᱟᱜᱼᱟ, ᱵᱷᱚᱸᱡᱽ ᱢᱮᱥ ᱢᱮᱱᱛᱮ᱾ ᱛᱤᱱᱟᱹᱜ ᱫᱤᱱ ᱞᱟᱦᱟᱨᱮ ᱚᱸᱰᱮ ᱨᱤᱱᱤᱡ ᱢᱤᱫ ᱡᱚᱴᱟᱣ ᱮ ᱞᱟᱹᱭᱮᱫ ᱛᱟᱦᱮᱸᱫ, ᱫᱟᱭᱤᱡ ᱵᱟᱹᱱᱩᱜ ᱠᱚᱛᱮ ᱟᱹᱰᱤ ᱠᱚ ᱦᱟᱨᱠᱮᱛᱚᱜ ᱠᱟᱱ ᱛᱟᱦᱮᱸᱫ᱾ ᱥᱮᱬᱟ ᱢᱮᱥ, ᱚᱸᱰᱮ ᱢᱟ ᱵᱤᱥᱛᱤ ᱪᱟᱹᱠᱨᱤᱭᱟᱹ ᱟᱨ ᱛᱤᱱᱟᱹᱜ ᱫᱚ ᱪᱟᱹᱠᱨᱤᱭᱟᱹ ᱞᱟᱹᱜᱤᱫ ᱵᱤᱱᱤᱰ ᱠᱚ ᱮᱢ ᱵᱟᱲᱟᱭᱤᱡ᱾ ᱪᱟᱹᱠᱨᱤ ᱯᱟᱹᱨᱤ ᱯᱟᱹᱨᱤᱛᱮ ᱪᱚᱸᱫᱟ ᱦᱚᱸ ᱚᱱᱟ ᱠᱷᱟᱹᱛᱤᱨ ᱵᱟᱠᱚ ᱜᱟᱯᱟᱱ ᱠᱟᱱᱟ᱾ ᱱᱤᱭᱟᱹ ᱵᱷᱤᱛᱨᱤ ᱨᱮ ᱡᱩᱫᱤ ᱦᱚᱲ ᱵᱟᱠᱚ ᱧᱟᱢ ᱟᱠᱟᱫ ᱠᱚᱣᱟ, ᱮᱱᱠᱷᱟᱱ ᱯᱮ ᱦᱚᱲ ᱡᱟᱠᱮ ᱚᱸᱰᱮ ᱯᱮ ᱛᱟᱦᱮᱸ ᱫᱟᱲᱮᱭᱟᱜᱼᱟ᱾ ᱚᱸᱰᱮ ᱯᱮ ᱫᱟᱠᱟ ᱩᱛᱩᱭᱟ ᱟᱨ ᱚᱸᱰᱮ ᱛᱟᱦᱮᱱ ᱛᱟᱦᱮᱱ ᱡᱟᱦᱟᱱ ᱠᱟᱹᱢᱤ ᱠᱚᱵᱚᱱ ᱛᱚᱞᱟᱥᱟ᱾ ᱚᱱᱟ ᱠᱟᱹᱢᱤ ᱵᱟᱹᱲᱤᱡ ᱵᱟᱭ ᱛᱟᱦᱮᱱ ᱠᱟᱱᱟ ᱟᱹᱥᱩᱞ ᱦᱟᱱᱛᱟᱲᱚᱜ ᱞᱟᱹᱜᱤᱫ ᱛᱮ᱾ ᱫᱚᱥᱟᱨ ᱦᱤᱞᱚᱜ ᱜᱮ ᱵᱟᱰᱟᱭᱮᱱᱟ, ᱵᱟᱝᱢᱟ ᱠᱟᱛᱷᱟᱡ ᱵᱟᱠᱚ ᱧᱟᱢ ᱟᱠᱟᱫ ᱠᱚᱜᱮᱭᱟ ᱪᱚᱸᱫᱟᱭᱤᱡ᱾ ᱪᱩᱨᱟᱹᱢᱟᱨᱟ ᱚᱸᱰᱮ ᱞᱮ ᱥᱮᱱᱮᱱᱛᱮ ᱠᱟᱹᱢᱤ ᱨᱮᱞᱮ ᱥᱟᱵ ᱟᱠᱟᱱᱟ᱾ ᱚᱸᱰᱮ ᱥᱮᱛᱟᱜ ᱟᱹᱭᱩᱵ ᱵᱟᱨ ᱥᱟᱸᱡ ᱞᱮ ᱫᱟᱠᱟ ᱩᱛᱩᱭᱟ᱾ ᱫᱤᱱ ᱵᱮᱲᱟ ᱵᱟᱝᱠᱷᱟᱱ ᱟᱹᱭᱩᱵ ᱵᱮᱲᱟ ᱩᱛᱩ ᱵᱩᱞᱩᱝ ᱠᱚᱞᱮ ᱠᱤᱨᱤᱧᱟ᱾ ᱵᱟᱹᱠᱤ ᱚᱠᱛᱚ ᱫᱚ ᱯᱩᱨᱟᱹ ᱯᱷᱟᱸᱠᱟ᱾ ᱟᱞᱮ ᱯᱮ ᱦᱚᱲ ᱞᱮ ᱯᱩᱠᱴᱤ ᱵᱟᱲᱟᱭᱟ᱾ ᱚᱱᱠᱟᱛᱮ ᱚᱠᱛᱚ ᱞᱮ ᱠᱷᱮᱢᱟᱣᱟ᱾ ᱚᱱᱟ ᱠᱚ ᱢᱩᱫᱽᱨᱮ ᱪᱮᱫᱟᱜ ᱪᱚᱝ ᱤᱧ ᱫᱚ ᱟᱨᱦᱚᱸ ᱚᱞᱚᱜ ᱥᱮᱫ ᱢᱚᱱ ᱚᱨ ᱟᱠᱟᱫᱟᱭ᱾ ᱜᱟᱛᱮ ᱠᱤᱱ ᱠᱩᱞᱤ ᱵᱟᱲᱟ ᱠᱟᱛᱮᱫ ᱩᱱᱤᱭᱟᱜ ᱤᱝᱞᱤᱥ ᱦᱤᱱᱫᱤ ᱵᱩᱦᱤ ᱠᱚ ᱪᱮᱫᱚᱜ ᱞᱟᱹᱜᱤᱫ ᱤᱧ ᱠᱤᱨᱤᱧ ᱟᱠᱟᱫᱼᱟ᱾ ᱠᱷᱟᱹᱞᱤ ᱚᱠᱛᱚ ᱠᱚᱨᱮ ᱫᱩᱲᱩᱵ ᱛᱟᱵᱮᱨ ᱠᱟᱛᱮ ᱚᱱᱟ ᱠᱚᱜᱮᱧ ᱪᱮᱫᱟ᱾ ᱢᱤᱫᱴᱟᱹᱝ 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 ᱛᱮ ᱚᱱᱟ ᱠᱚᱧ ᱪᱮᱫ ᱤᱫᱤ ᱠᱮᱫᱼᱟ᱾ ᱤᱧᱟᱹᱜ ᱧᱩᱛᱩᱢ ᱤᱧ ᱚᱞ ᱜᱟᱱ ᱠᱮᱫᱼᱟ᱾ ᱢᱤᱫᱴᱟᱹᱝ ᱢᱤᱫᱴᱟᱹᱝ ᱪᱤᱱᱦᱟᱹᱣ ᱠᱟᱛᱮᱱ ᱠᱷᱚᱵᱚᱨ ᱠᱟᱜᱚᱡᱽ ᱠᱚᱦᱚᱧ ᱯᱟᱲᱦᱟᱣ ᱠᱮᱫ ᱠᱷᱟᱱ ᱢᱮᱥ ᱠᱚᱲᱟ ᱠᱚᱠᱚ ᱢᱮᱛᱟᱫᱤᱧᱟ, "ᱚᱠᱟ ᱠᱷᱚᱱ ᱡᱩᱫᱤ ᱥᱟᱨᱴᱤᱯᱷᱤᱠᱮᱴ ᱮᱢ ᱡᱩᱜᱟᱹᱲ ᱫᱟᱲᱮᱭᱟᱜᱼᱟ, ᱮᱱᱠᱷᱟᱱ ᱟᱢᱟᱜ ᱧᱩᱛᱩᱢ ᱛᱮ ᱮᱢᱯᱞᱚᱭᱢᱮᱱᱴ ᱮᱠᱥᱪᱮᱧᱡᱽ ᱨᱮ ᱪᱟᱹᱠᱨᱤ ᱞᱟᱹᱜᱤᱫ ᱨᱮᱡᱤᱥᱴᱨᱮᱥᱚᱱ ᱦᱩᱭ ᱫᱟᱲᱮᱭᱟᱜᱼᱟ᱾" ᱤᱧᱤᱡ ᱡᱚᱴᱟᱣ ᱰᱚᱢᱟᱱ ᱟᱨ ᱢᱚᱝᱜᱚᱞ ᱫᱚ ᱚᱞ ᱧᱚᱜ ᱞᱮᱫ ᱟᱹᱠᱤᱱ᱾ ᱚᱱᱟᱛᱮ ᱥᱮᱱ ᱛᱚᱨᱟ ᱨᱮᱡᱤᱥᱴᱨᱮᱥᱚᱱ ᱠᱟᱹᱢᱤ ᱫᱚᱠᱤᱱ ᱠᱟᱹᱢᱤ ᱞᱮᱫ ᱛᱮ ᱢᱤᱫ ᱵᱟᱨ ᱡᱟᱭᱜᱟ ᱨᱮ ᱤᱱᱴᱟᱨᱵᱷᱤᱭᱩ ᱦᱚᱸᱠᱤᱱ ᱮᱢ ᱠᱮᱫᱼᱟ᱾ ᱵᱚᱪᱷᱚᱨ ᱫᱤᱱ ᱯᱟᱨᱚᱢ ᱟᱠᱟᱱ ᱪᱮ ᱵᱟᱝ, ᱵᱟᱱᱟ ᱦᱚᱲ ᱜᱮ ᱛᱟᱭᱚᱢ ᱢᱟᱲᱟᱝ ᱯᱤᱭᱚᱱ ᱪᱟᱹᱠᱨᱤ ᱠᱤᱱ ᱧᱟᱢ ᱠᱮᱫᱟ᱾ ᱚᱱᱟ ᱠᱚ ᱧᱮᱞ ᱟᱨ ᱢᱮᱥ ᱠᱚᱲᱟ ᱠᱚᱣᱟᱜ ᱠᱟᱛᱷᱟ ᱟᱸᱡᱚᱢ ᱠᱟᱛᱮᱱ ᱤᱧ ᱦᱚᱸ ᱦᱟᱭᱟ ᱦᱮᱡ ᱟᱹᱫᱤᱧᱟ᱾ ᱵᱟᱨᱥᱤᱧ ᱜᱟᱱ ᱨᱮᱭᱟᱜ ᱪᱷᱩᱴᱤ ᱤᱫᱤ ᱠᱟᱛᱮᱱ ᱚᱲᱟᱜ ᱤᱧ ᱥᱮᱱ ᱮᱱᱟ ᱟᱨ ᱤᱧ ᱫᱟᱫᱟᱧ ᱢᱮᱛᱟ ᱦᱟᱫᱮᱭᱟ ᱥᱟᱨᱴᱤᱯᱷᱤᱠᱮᱴ ᱞᱟᱹᱜᱤᱫ᱾ ᱢᱮᱛᱟᱫ ᱫᱮᱭᱟᱹᱧ, "ᱤᱧ ᱦᱚᱸᱧ ᱚᱞ ᱜᱟᱱᱮᱫᱼᱟ ᱱᱮᱛᱟᱨ ᱫᱚ᱾ ᱟᱥᱲᱟ ᱜᱮᱥᱮ ᱵᱟᱹᱧ ᱥᱮᱱ ᱟᱠᱟᱱᱟ ᱪᱮ ᱵᱤᱱᱤᱰ ᱠᱚᱜᱮ ᱥᱮ ᱵᱟᱹᱧ ᱮᱢ ᱟᱠᱟᱫᱼᱟ, ᱵᱟᱝᱠᱷᱟᱱ ᱱᱟᱦᱟᱜ ᱚᱞ ᱪᱮ ᱯᱟᱲᱦᱟᱣ ᱨᱮᱫᱚ ᱢᱮᱫ ᱢᱟᱨᱥᱟᱞ ᱟᱠᱟᱫᱤᱧ᱾" ᱤᱧ ᱫᱟᱫᱟ ᱵᱟᱭ ᱢᱟᱱᱟ ᱞᱤᱫᱤᱧᱟ᱾ ᱚᱠᱟ ᱠᱷᱚᱱ ᱪᱚᱝ ᱢᱤᱫᱴᱟᱹᱝ ᱢᱮᱴᱨᱤᱠ ᱯᱷᱮᱞ ᱥᱟᱨᱴᱤᱯᱷᱤᱠᱮᱴ ᱮ ᱡᱩᱜᱟᱹᱲ ᱟᱹᱫᱤᱧᱟᱭ ᱠᱷᱟᱱ ᱨᱟᱹᱥᱠᱟᱹ ᱨᱟᱹᱥᱠᱤ ᱵᱷᱩᱵᱽᱱᱮᱥᱚᱨ ᱨᱩᱣᱟᱹᱲ ᱠᱟᱛᱮ ᱧᱩᱛᱩᱢ ᱤᱧ ᱨᱮᱡᱤᱥᱴᱨᱮᱥᱚᱱ ᱠᱮᱫᱼᱟ ᱤᱧ ᱦᱚᱸ ᱚᱱᱟ ᱮᱠᱥᱪᱮᱧᱡᱽ ᱚᱯᱷᱤᱥ ᱨᱮ᱾ ᱵᱟᱨ ᱥᱮᱨᱢᱟ ᱛᱟᱭᱚᱢ ᱤᱧᱟᱹᱜ ᱠᱚᱯᱟᱲ ᱥᱚᱡᱷᱮᱭᱮᱱᱟ᱾ ᱤᱱᱴᱟᱨᱵᱷᱤᱭᱩ ᱞᱟᱹᱜᱤᱫ ᱚᱱᱟ ᱢᱮᱥ ᱴᱷᱤᱠᱟᱹᱱᱟ ᱛᱮᱜᱮ ᱤᱱᱴᱟᱨᱵᱷᱤᱭᱩ ᱥᱟᱠᱟᱢ ᱦᱮᱡ ᱮᱱᱟ᱾ ᱚᱞᱚᱜ ᱢᱟᱹᱧ ᱥᱮᱬᱟ ᱥᱟᱹᱛ ᱞᱮᱫᱼᱟ ᱟᱨ ᱱᱩᱱᱟᱹᱜ ᱫᱤᱱ ᱜᱩᱛᱤᱧ ᱛᱟᱦᱮᱸ ᱠᱟᱱᱛᱮ ᱪᱟᱥᱵᱟᱥ ᱨᱮᱭᱟᱜ ᱠᱟᱹᱢᱤ ᱠᱚᱦᱚᱧ ᱪᱮᱫ ᱞᱮᱫᱟ᱾ ᱯᱤᱭᱚᱱ ᱪᱟᱹᱠᱨᱤ ᱞᱟᱹᱜᱤᱫ ᱤᱱᱴᱟᱨᱵᱷᱤᱭᱩ ᱪᱟᱥᱵᱟᱥ ᱠᱟᱹᱢᱤ ᱠᱚᱜᱮ ᱠᱚ ᱠᱩᱞᱤ ᱠᱤᱫᱤᱧᱟ᱾ ᱡᱚᱛᱚᱣᱟᱜ ᱴᱷᱤᱠ ᱴᱷᱤᱠᱤᱧ ᱞᱟᱹᱭᱟᱫ ᱠᱚᱣᱟ᱾ ᱚᱸᱰᱮ ᱠᱷᱚᱱ ᱠᱚ ᱵᱟᱰᱟᱭ ᱠᱮᱫᱼᱟ ᱯᱤᱭᱚᱱ ᱪᱟᱹᱠᱨᱤ ᱞᱟᱹᱜᱤᱫ ᱫᱚ ᱤᱧ ᱦᱚᱸᱧ ᱯᱷᱤᱴ ᱜᱮᱭᱟ ᱢᱮᱱᱛᱮ᱾ ᱩᱱ ᱜᱷᱟᱹᱲᱤᱠ ᱟᱵᱚ ᱟᱹᱫᱤᱵᱟᱹᱥᱤ ᱞᱟᱹᱜᱤᱫ ᱪᱟᱹᱠᱨᱤ ᱥᱟᱥᱛᱟ ᱫᱷᱟᱨᱟ ᱜᱮ ᱛᱟᱦᱮᱸ ᱠᱟᱱᱛᱮ ᱤᱧ ᱛᱤᱥ ᱨᱮ ᱥᱠᱩᱞ ᱵᱟᱝ ᱥᱮᱱ ᱟᱠᱟᱱ ᱦᱚᱲ ᱚᱞᱚᱜ ᱤᱧ ᱪᱮᱫ ᱠᱮᱫ ᱛᱮ ᱵᱟᱪᱷᱟᱣ ᱜᱚᱫ ᱠᱮᱫ ᱤᱧ ᱪᱟᱹᱠᱨᱤ ᱞᱟᱹᱜᱤᱫ᱾ ᱚᱱᱮ ᱵᱟᱠᱚ ᱢᱮᱱᱟ, ᱪᱷᱩᱴᱟᱹᱣ ᱠᱚᱜ ᱠᱷᱟᱱᱮᱢ ᱚᱱᱟ ᱫᱚ ᱵᱟᱭ ᱵᱮᱨᱛᱷᱟ ᱛᱟᱢᱟ, ᱡᱟᱦᱟᱸ ᱵᱟᱝ ᱡᱟᱦᱟᱸ ᱠᱟᱹᱢᱤ ᱨᱮᱜᱮ ᱞᱟᱜᱟᱜᱼᱟ᱾ ᱚᱱᱟ ᱫᱚ ᱤᱧ ᱥᱟᱶ ᱥᱟᱹᱨᱤ ᱛᱮᱜᱮ ᱦᱩᱭᱮᱱᱟ᱾ ᱚᱠᱛᱚ ᱟᱹᱛᱠᱤᱨ ᱠᱟᱛᱮᱱ ᱜᱩᱯᱤ ᱴᱟᱺᱰᱤ ᱠᱷᱚᱱᱤᱧ ᱮᱦᱚᱵ ᱠᱮᱫᱼᱟ᱾ ᱢᱟᱲᱟᱝ ᱚᱞ ᱪᱤᱠᱤ, ᱚᱱᱟ ᱛᱟᱭᱚᱢ ᱢᱮᱥ ᱨᱮ ᱩᱰᱤᱭᱟᱹ, ᱦᱤᱱᱫᱤ, ᱤᱝᱞᱤᱥ᱾ ᱚᱱᱟ ᱪᱮᱫᱚᱜ ᱱᱤᱥᱟᱹ ᱜᱮ ᱤᱧ ᱫᱚᱭ ᱪᱟᱹᱠᱨᱤ ᱦᱚᱪᱚ ᱠᱤᱫᱤᱧᱟᱭ᱾ ᱛᱟᱦᱮᱸ ᱠᱟᱱᱟ᱾ ᱛᱮᱦᱮᱧᱟᱜ ᱠᱷᱟᱴᱚ ᱠᱟᱹᱦᱱᱤ ᱫᱚ ᱛᱟᱦᱮᱸ ᱠᱟᱱᱟ, ᱠᱟᱹᱦᱱᱤ ᱨᱮᱱᱟᱜ ᱧᱩᱛᱩᱢ ᱫᱚ ᱜᱩᱯᱤ ᱴᱟᱺᱰᱤ ᱚᱞᱚᱜ ᱟᱥᱲᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱢᱟ ᱛᱟᱦᱞᱮ ᱛᱮᱦᱮᱧᱟᱜ ᱠᱟᱹᱦᱱᱤ ᱨᱮ ᱪᱮᱫ ᱥᱤᱠᱷᱱᱟᱹᱛ ᱧᱟᱢ ᱮᱱᱟ, ᱚᱱᱟ ᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾